ᱡᱚᱦᱟᱨ ᱜᱮ ᱥᱟᱱᱟᱢ ᱠᱚ ᱟᱹᱫᱤᱵᱟᱹᱥᱤ ᱱᱟᱣᱟ ᱦᱩᱫᱤᱥ ᱨᱮ ᱟᱨᱦᱚᱸ ᱛᱮᱦᱮᱧ ᱥᱮᱴᱮᱨ ᱟᱠᱟᱱ ᱟᱹᱰᱤ ᱤᱢᱯᱚᱨᱴᱮᱱᱴ ᱜᱮᱭᱟ ᱠᱟᱛᱷᱟ ᱫᱚ, ᱞᱮᱠᱤᱱ ᱪᱮᱫ ᱢᱮᱱᱟ, ᱟᱵᱚ ᱥᱚᱢᱟᱡᱽ ᱨᱮᱱ ᱦᱚᱲ ᱟᱭᱢᱟ ᱵᱟᱨᱭᱟ ᱞᱟᱹᱣᱠᱟᱹ ᱨᱮᱠᱚ ᱫᱮᱡᱚᱜ ᱠᱟᱱᱟ, ᱵᱟᱨᱭᱟ ᱞᱟᱹᱣᱠᱟᱹ᱾ ᱪᱮᱫ ᱠᱟᱱ ᱞᱟᱹᱣᱠᱟᱹ ᱨᱤᱧ ᱞᱟᱹᱭᱟ? ᱥᱩᱨᱩ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱟᱭᱢᱟ ᱫᱤᱱ ᱠᱷᱚᱱ ᱵᱷᱤᱰᱤᱭᱳ ᱵᱟᱹᱧ ᱟᱹᱜᱩ ᱠᱟᱫᱟ, ᱛᱮᱦᱮᱧ ᱫᱚ ᱵᱚᱞᱮ ᱟᱹᱰᱤ ᱤᱢᱯᱚᱨᱴᱮᱱᱴ ᱞᱮᱠᱟᱱᱟᱜ ᱵᱷᱤᱰᱤᱭᱳᱧ ᱵᱮᱱᱟᱣ ᱮᱫᱟ᱾ ᱛᱚ ᱠᱟᱛᱷᱟ ᱫᱚ ᱱᱤᱭᱟᱹ ᱠᱟᱱᱟ, ᱟᱵᱚ ᱥᱚᱢᱟᱡᱽ ᱨᱮ ᱵᱚᱞᱮ ᱟᱵᱚ ᱵᱟᱨᱭᱟ ᱞᱟᱹᱣᱠᱟᱹ ᱨᱮᱵᱚᱱ ᱫᱮᱡᱚᱜ ᱠᱟᱱᱟ᱾ ᱞᱮᱠᱤᱱ ᱟᱵᱚ ᱢᱤᱫᱴᱮᱱ ᱞᱟᱹᱣᱠᱟᱹ ᱨᱮ ᱫᱮᱡᱚᱜ ᱦᱳᱱᱟ ᱪᱟᱦᱤᱭᱮ᱾ ᱟᱯᱮ ᱵᱟᱰᱟᱭ ᱜᱮᱭᱟ, ᱡᱚ ᱵᱟᱨᱭᱟ ᱞᱟᱹᱣᱠᱟᱹᱢ ᱫᱮᱡᱚᱜ ᱠᱷᱟᱡ ᱫᱚ ᱚᱱᱟ ᱞᱟᱹᱣᱠᱟᱹ ᱫᱚ ᱰᱤᱝ ᱰᱟᱵᱟᱜᱚᱜ ᱜᱮᱭᱟ, ᱥᱮ ᱵᱟᱝ? ᱟᱨ ᱟᱵᱚ ᱪᱮᱠᱟ ᱦᱚᱲ ᱛᱮ, ᱟᱵᱚ ᱪᱮᱠᱟ ᱵᱟᱵᱚᱱ ᱵᱩᱡᱷᱟᱹᱣ ᱫᱟᱲᱮᱭᱟᱜ ᱠᱟᱱᱟ ᱟᱵᱚᱣᱟᱜ ᱥᱚᱢᱟᱡᱽ ᱪᱮᱫ ᱞᱮᱠᱟᱛᱮ ᱛᱟᱭᱱᱚᱢᱚᱜ ᱠᱟᱱᱟ? ᱧᱮᱞᱮᱫ ᱯᱮ, ᱱᱤᱛᱚᱜ ᱵᱟᱯᱞᱟ ᱵᱤᱦᱟᱹ ᱨᱮ ᱧᱮᱞ ᱯᱮ, ᱡᱟᱭᱜᱟ ᱡᱟᱭᱜᱟ ᱨᱮ ᱵᱟᱯᱞᱟ ᱵᱤᱦᱟᱹ ᱦᱩᱭᱩᱜ ᱠᱟᱱᱟ᱾ ᱵᱚᱞᱮ ᱵᱟᱯᱞᱟ ᱵᱤᱦᱟᱹ ᱡᱚ ᱟᱵᱚᱣᱟᱜ ᱱᱤᱭᱚᱢ ᱠᱟᱱ, ᱚᱱᱟ ᱠᱚ ᱵᱟᱹᱲᱤᱡ ᱦᱚᱸᱠᱚ ᱯᱟᱸᱡᱟᱭᱮᱫᱟ᱾ ᱴᱷᱤᱠ ᱜᱮᱭᱟ, ᱟᱹᱰᱤ ᱨᱟᱹᱥᱠᱟᱹ ᱠᱟᱛᱷᱟ᱾ ᱟᱨ ᱡᱚ ᱢᱮᱱᱟᱜᱼᱟ ᱦᱤᱱᱫᱩ ᱫᱷᱚᱨᱚᱢ, ᱦᱤᱱᱫᱩ ᱫᱷᱚᱨᱚᱢ ᱠᱚ ᱯᱩᱡᱟᱹᱭᱮᱫᱟ ᱟᱵᱚ ᱟᱹᱫᱤᱵᱟᱹᱥᱤ ᱥᱟᱱᱛᱷᱟᱞ ᱜᱮ᱾ ᱟᱨ ᱪᱮᱫ ᱠᱚ ᱪᱮᱠᱟᱭᱮᱫᱟ? ᱟᱨ ᱵᱟᱯᱞᱟ ᱵᱤᱦᱟᱹ ᱨᱮᱫᱚ ᱟᱵᱚᱣᱟᱜ ᱛᱮ ᱨᱤᱛᱤ ᱱᱤᱭᱚᱢ ᱜᱮ, ᱨᱤᱛᱤ ᱨᱮᱣᱟᱡᱽ ᱜᱮ᱾ ᱦᱚᱱᱛᱮ ᱦᱤᱱᱫᱩᱣᱟᱜ ᱠᱚ ᱯᱩᱡᱟᱹᱭᱟ, ᱟᱨ ᱱᱚᱛᱮ ᱫᱚ ᱟᱹᱫᱤᱵᱟᱹᱥᱤᱭᱟᱜ ᱠᱚ ᱯᱩᱡᱟᱹᱭᱟ᱾ ᱮᱱᱛᱮ ᱱᱤᱭᱟᱹ ᱵᱟᱯᱞᱟ ᱵᱤᱦᱟᱹ ᱨᱮᱱᱟᱜ ᱱᱤᱭᱚᱢ ᱠᱚ ᱯᱟᱸᱡᱟᱭᱟ᱾ ᱟᱨ ᱢᱤᱫ ᱵᱟᱨ ᱢᱟ ᱧᱮᱞᱚᱜ ᱠᱟᱱ ᱠᱚ, ᱵᱚᱞᱮ ᱥᱤᱫᱷᱟᱹ ᱛᱮ ᱫᱤᱠᱩ ᱞᱮᱠᱟ ᱠᱚ ᱦᱟᱸᱜ ᱠᱚ ᱨᱮᱣᱟᱡᱽ ᱠᱚ ᱮᱦᱚᱵ ᱠᱮᱫᱟ᱾ ᱪᱮᱫ ᱞᱮᱠᱟ ᱦᱤᱱᱫᱩ ᱫᱷᱚᱨᱚᱢ ᱨᱮ ᱵᱟᱠᱚ ᱯᱩᱡᱟᱹ ᱯᱟᱴ ᱮᱫᱟ ᱵᱟᱯᱞᱟ ᱵᱤᱦᱟᱹ ᱨᱮᱦᱚᱸ, ᱚᱱᱠᱟᱱᱟᱜ ᱞᱟᱦᱟᱛᱮᱢ ᱧᱮᱞᱮᱫ ᱠᱚ ᱛᱟᱦᱮᱸᱫ, ᱞᱟᱦᱟ ᱛᱮᱠᱚ ᱧᱮᱞᱚᱜ ᱠᱟᱱ ᱛᱟᱦᱮᱸᱫ ᱵᱚᱞᱮ ᱥᱟᱥᱟᱝ ᱠᱷᱟᱹᱰᱤ ᱠᱚ ᱵᱟᱸᱫᱮᱭᱟ ᱮᱱᱛᱮ ᱵᱟᱹᱦᱩ ᱠᱩᱲᱤ, ᱟᱨ ᱮᱱᱛᱮ ᱯᱩᱸᱰᱟᱜ ᱟᱝᱜᱽᱨᱚᱵ ᱠᱚ ᱦᱚᱨᱚᱜᱟ ᱡᱟᱶᱟᱭ ᱠᱚᱲᱟ᱾ ᱚᱱᱟ ᱱᱤᱭᱚᱢ ᱛᱟᱦᱮᱸ ᱠᱟᱱᱟ᱾ ᱱᱤᱛᱚᱜ ᱵᱟᱝ, ᱱᱤᱛᱚᱜ ᱫᱚ ᱡᱚ ᱮᱱᱛᱮ ᱵᱟᱹᱦᱩ ᱠᱩᱲᱤ ᱠᱟᱱᱟᱭ, ᱡᱚ ᱡᱟᱶᱟᱭ ᱫᱚᱠᱚ, ᱩᱱᱤ ᱫᱚ ᱟᱨᱟᱜᱼᱟᱜ, ᱭᱟᱱᱮ ᱠᱤ ᱦᱤᱱᱫᱩ ᱫᱷᱚᱨᱚᱢ ᱤᱭᱟᱹ ᱛᱮᱠᱚ, ᱥᱚᱝᱥᱠᱨᱤᱛᱤ ᱛᱮᱠᱚ ᱪᱟᱞᱟᱜ ᱠᱟᱱᱟ᱾ ᱟᱵᱚᱣᱟᱜ ᱥᱚᱝᱥᱠᱨᱤᱛᱤ ᱫᱷᱤᱨᱮ ᱫᱷᱤᱨᱮ ᱠᱚ ᱟᱫ ᱮᱫᱟ ᱦᱟᱸᱜ᱾ ᱱᱤᱭᱟᱹ ᱠᱟᱛᱷᱟ ᱨᱮ ᱟᱵᱚ ᱪᱟᱨᱪᱟ ᱡᱟᱹᱨᱩᱨᱤ ᱠᱟᱱᱟ᱾ ᱵᱚᱞᱮ ᱟᱵᱚ ᱫᱚ ᱵᱮᱵᱩᱡᱷᱟᱹᱣ ᱦᱚᱲ ᱞᱮᱠᱟ ᱵᱚᱞᱮ ᱵᱟᱨᱭᱟ ᱞᱟᱹᱣᱠᱟᱹ ᱨᱮ ᱪᱮᱫᱟᱜ ᱵᱚᱱ ᱫᱮᱡᱚᱜ ᱠᱟᱱᱟ? ᱡᱚᱛᱚ ᱵᱚᱱ ᱵᱟᱲᱟᱭᱟ ᱵᱚᱞᱮ ᱟᱵᱚ ᱥᱚᱢᱟᱡᱽᱫᱟᱨ ᱦᱚᱲ ᱠᱟᱱᱟ ᱵᱚᱱ᱾ ᱟᱨ ᱥᱚᱢᱟᱡᱽᱫᱟᱨ ᱜᱮᱭᱟ ᱠᱚ ᱥᱚᱢᱟᱡᱽ ᱨᱮᱱ ᱦᱚᱲ᱾ ᱟᱫᱚ ᱚᱠᱟ ᱴᱷᱮᱡ ᱠᱚ ᱵᱚᱠᱟ ᱵᱚᱠᱤ ᱠᱚ ᱵᱮᱱᱟᱜ ᱠᱟᱱᱟ, ᱵᱩᱡᱷᱟᱹᱣ ᱵᱟᱝ᱾ ᱢᱮᱱ ᱵᱟᱛ ᱫᱚ ᱪᱮᱫ ᱤᱧ ᱢᱮᱱᱟ, ᱵᱚᱞᱮ ᱥᱟᱹᱦᱤ ᱜᱩᱱᱟᱹᱱ ᱟᱨ ᱥᱟᱹᱦᱤ ᱦᱩᱫᱤᱥ ᱵᱟᱹᱱᱩᱜᱼᱟ᱾ ᱱᱤᱭᱟᱹ ᱤᱭᱩᱴᱩᱵᱽ ᱫᱩᱣᱟᱨᱟ ᱛᱮ ᱟᱯᱮ ᱥᱟᱢᱡᱷᱟᱣ ᱤᱧ ᱠᱳᱥᱤᱥ ᱫᱟ ᱡᱮ ᱵᱚᱞᱮ ᱟᱹᱫᱤᱵᱟᱹᱥᱤ ᱱᱟᱣᱟ ᱦᱩᱫᱤᱥ, ᱟᱯᱮ ᱱᱟᱣᱟ ᱦᱩᱫᱤᱥ ᱞᱮᱠᱟ ᱜᱩᱱᱟᱹᱱ ᱦᱚᱪᱚᱭ ᱢᱮᱱᱫᱟ᱾ ᱵᱚᱞᱮᱧ ᱢᱮᱱᱫᱟ, ᱵᱟᱨᱭᱟ ᱞᱟᱹᱣᱠᱟᱹ ᱨᱮᱫᱚ ᱟᱞᱚᱯᱮ ᱫᱮᱡᱚᱜᱼᱟ᱾ ᱫᱮᱡᱚᱜ ᱯᱮ ᱢᱤᱫᱴᱮᱱ ᱞᱟᱹᱣᱠᱟᱹ ᱨᱮᱜᱮ, ᱡᱮ ᱟᱵᱚᱣᱟᱜ ᱞᱟᱹᱣᱠᱟᱹ ᱠᱟᱱᱟ᱾ ᱟᱨ ᱵᱟᱰᱟᱭ ᱜᱮᱭᱟ, ᱵᱟᱨᱭᱟ ᱞᱟᱹᱣᱠᱟᱹ ᱨᱮ ᱠᱟᱴᱟᱢ ᱫᱚᱦᱚᱭ ᱠᱷᱟᱡ ᱫᱚ ᱰᱤᱝ ᱰᱟᱵᱟᱜᱚᱜ ᱜᱮᱭᱟ᱾ ᱞᱮᱠᱤᱱ ᱟᱵᱚ ᱱᱤᱭᱟᱹ ᱠᱟᱛᱷᱟ ᱛᱤᱨᱮᱵᱚᱱ ᱵᱩᱡᱷᱟᱹᱣᱟ? ᱭᱟᱱᱤ ᱠᱤ ᱟᱵᱚᱣᱟᱜ ᱵᱩᱡᱷᱟᱹᱣ ᱥᱩᱡᱷᱟᱹᱣ ᱫᱚ ᱵᱟᱹᱱᱩᱜᱼᱟ, ᱪᱮᱫ ᱜᱮ ᱵᱟᱹᱱᱩᱜᱼᱟ᱾ ᱟᱫᱚ ᱱᱤᱭᱟᱹ ᱡᱚ ᱦᱤᱱᱫᱩ ᱫᱷᱚᱨᱚᱢ ᱢᱮᱱᱟᱜᱼᱟ, ᱦᱤᱱᱫᱩ ᱫᱷᱚᱨᱚᱢ ᱦᱚᱸᱠᱚ ᱯᱟᱸᱡᱟᱭᱮᱫᱟ, ᱟᱹᱫᱤᱵᱟᱹᱥᱤ ᱱᱤᱭᱚᱢ ᱦᱚᱸᱠᱚ ᱯᱟᱸᱡᱟᱭᱮᱫᱟ᱾ ᱟᱨ ᱱᱤᱭᱟᱹ ᱵᱚᱞᱮ ᱵᱟᱹᱧ ᱵᱩᱡᱷᱟᱹᱣ, ᱫᱮᱵᱤ ᱫᱮᱣᱛᱟ ᱠᱚ ᱥᱮᱵᱟ ᱟᱠᱚ ᱠᱟᱱ, ᱧᱮᱞᱮᱫ ᱠᱚᱣᱟᱹᱧ ᱡᱟᱭᱜᱟ ᱡᱟᱭᱜᱟ ᱨᱮ ᱵᱚᱞᱮ ᱢᱩᱨᱛᱤ ᱠᱚ ᱯᱩᱡᱟᱹ ᱟᱠᱚ ᱠᱟᱱᱟ, ᱟᱨ ᱦᱟᱹᱞᱩᱢᱟᱱ ᱠᱚ ᱵᱟᱹᱭᱴᱷᱟᱹᱣ ᱟᱠᱚ ᱠᱟᱱᱟ᱾ ᱩᱱᱠᱩ ᱦᱟᱹᱞᱩᱢᱟᱱ ᱫᱚ ᱦᱟᱺᱰᱤ ᱟᱨ ᱵᱟᱠᱚ ᱪᱚᱰᱚᱨ ᱟᱠᱚ ᱠᱟᱱᱟ᱾ ᱪᱚᱰᱚᱨ ᱫᱟᱲᱮᱭᱟᱠᱚᱣᱟᱢ? ᱵᱟᱢ ᱪᱚᱰᱚᱨ ᱫᱟᱲᱮᱭᱟᱠᱚᱣᱟ᱾ ᱦᱤᱢᱢᱚᱛ ᱜᱮ ᱵᱟᱝ ᱯᱟᱭᱫᱟᱜᱼᱟ ᱵᱚᱞᱮ ᱩᱱᱤ ᱦᱟᱺᱰᱤ ᱦᱟᱹᱞᱩᱢᱟᱱ ᱥᱮ ᱫᱮᱣᱤ ᱫᱮᱣᱛᱟ ᱟᱢ ᱦᱟᱺᱰᱤᱢ ᱪᱚᱰᱚᱨᱮᱭᱟ᱾ ᱦᱤᱢᱢᱚᱛ ᱯᱟᱭᱫᱟ ᱜᱮ ᱵᱟᱝ ᱯᱟᱭᱫᱟᱜᱼᱟ᱾ ᱩᱱᱠᱩᱣᱟᱜ ᱫᱚ ᱩᱱᱟᱹᱜ ᱢᱟᱱ ᱥᱚᱢᱢᱟᱱ, ᱟᱨ ᱟᱵᱚ ᱦᱚᱲᱟᱜ ᱫᱚ ᱪᱮᱫ ᱞᱮᱠᱟ? ᱪᱮᱫ ᱵᱟᱝ ᱤᱧ ᱢᱮᱱ ᱥᱟᱱᱟ, ᱵᱟᱝ ᱤᱭᱟᱹ, ᱱᱩᱠᱩ ᱫᱤᱥᱚᱢ ᱨᱮᱱ ᱦᱚᱲ ᱥᱟᱢᱡᱷᱟᱣ ᱥᱟᱢᱡᱷᱟᱣ ᱛᱮᱢ ᱜᱚᱡ ᱪᱟᱵᱟᱜᱼᱟ, ᱞᱮᱠᱤᱱ ᱮᱱᱦᱚᱸ ᱵᱟᱠᱚ ᱵᱩᱡᱷᱟᱹᱣᱟ᱾ ᱞᱮᱠᱤᱱ ᱤᱧᱟᱹᱜ ᱵᱚᱞᱮ ᱠᱟᱹᱢᱤ ᱠᱟᱱᱟ, ᱟᱢ ᱵᱩᱡᱷᱟᱹᱣ ᱭᱟ ᱵᱟᱢ ᱵᱩᱡᱷᱟᱹᱣ, ᱚᱱᱟ ᱫᱚ ᱟᱢ ᱩᱯᱚᱨᱮ ᱰᱤᱯᱮᱱᱰ ᱮᱫᱟ᱾ ᱞᱮᱠᱤᱱ ᱪᱮᱫ ᱮᱢ ᱢᱮᱱᱟ, ᱥᱚᱢᱟᱡᱽᱫᱟᱨ ᱡᱟᱫᱟ ᱢᱮᱱᱟᱜ ᱠᱚᱣᱟ, ᱢᱮᱱᱫᱟ, "ᱤᱧᱮᱢ ᱥᱤᱠᱷᱟᱹᱣᱤᱧᱟᱹ?" ᱱᱤᱭᱟᱹ ᱜᱩᱱᱟᱹᱱᱚᱜᱼᱟ᱾ ᱚᱠᱚᱭ ᱠᱟᱱᱟᱢ ᱭᱟ ᱟᱢ ᱤᱧ ᱥᱤᱠᱷᱟᱹᱣᱤᱧ? ᱡᱟᱭᱜᱟ ᱡᱟᱭᱜᱟ ᱨᱮ ᱠᱚ ᱡᱚᱜ ᱦᱚᱪᱚᱭᱮᱫᱟ, ᱠᱤᱨᱛᱚᱱ ᱦᱚᱪᱚᱭᱮᱫᱟ ᱠᱚ᱾ ᱟᱵᱚᱣᱟᱜ ᱥᱚᱝᱥᱠᱨᱤᱛ ᱫᱚ ᱚᱠᱟᱭᱮᱱᱟ? ᱟᱨᱮᱢ ᱞᱮᱠᱷᱟᱜ ᱠᱟᱱᱟ ᱵᱚᱞᱮ ᱤᱧ ᱟᱹᱫᱤᱵᱟᱹᱥᱤ ᱠᱟᱹᱱᱟᱹᱧ, ᱥᱟᱱᱛᱷᱟᱞ ᱠᱟᱹᱱᱟᱹᱧ, ᱟᱨ ᱱᱚᱛᱮ ᱫᱷᱚᱨᱚᱢ ᱫᱚ ᱮᱴᱟᱜ ᱮᱢ ᱯᱟᱸᱡᱟᱭᱮᱫᱟ᱾ ᱟᱜᱟᱨ ᱟᱹᱫᱤᱵᱟᱹᱥᱤ ᱟᱢ ᱡᱤᱣᱤᱫ ᱮᱢ ᱫᱚᱦᱚ, ᱡᱤᱱᱫᱟᱢ ᱫᱚᱦᱚ ᱢᱮᱱ ᱞᱮᱱ, ᱛᱚ ᱟᱢᱟᱜ ᱥᱚᱝᱥᱠᱨᱤᱛᱤ, ᱟᱢᱟᱜ ᱨᱤᱛᱤ ᱱᱤᱭᱚᱢ, ᱟᱢᱟᱜ ᱫᱷᱚᱨᱚᱢ ᱯᱟᱸᱡᱟᱭ ᱢᱮ᱾ ᱱᱤᱭᱟᱹ ᱨᱮᱜᱮ ᱟᱵᱚᱣᱟᱜ ᱵᱷᱟᱞᱟ ᱦᱩᱭᱩᱜᱼᱟ᱾ ᱟᱨ ᱠᱩᱪ ᱠᱚᱲᱟ ᱠᱚᱧ ᱧᱮᱞᱮᱫ ᱠᱚᱣᱟ, ᱥᱚᱢᱟᱡᱽᱫᱟᱨ ᱜᱮᱭᱟ ᱠᱚ, ᱯᱟᱲᱦᱟ ᱞᱤᱠᱷᱟᱹ ᱢᱮᱱᱟᱜ ᱠᱚᱣᱟ, ᱩᱱᱠᱩ ᱦᱚᱸ ᱵᱚᱠᱟ ᱞᱮᱞᱦᱟ᱾ ᱵᱟᱠᱚ ᱧᱮᱞ ᱫᱟ, ᱵᱟᱠᱚ ᱢᱮᱱᱫᱟ ᱵᱚᱞᱮ ᱟᱵᱚᱣᱟᱜ ᱥᱚᱝᱥᱠᱨᱤᱛᱤ ᱪᱮᱫ ᱠᱟᱱᱟ, ᱟᱵᱚᱣᱟᱜ ᱫᱷᱚᱨᱚᱢ ᱪᱮᱫ ᱠᱟᱱᱟ, ᱚᱱᱟ ᱦᱚᱸ ᱵᱟᱠᱚ ᱧᱮᱞ ᱫᱟ᱾ ᱟᱢ ᱧᱮᱞ ᱠᱚᱣᱟ ᱦᱤᱱᱫᱩ ᱫᱷᱚᱨᱚᱢ ᱨᱮ, ᱦᱤᱱᱫᱩᱣᱟᱜ ᱢᱟᱞᱟ ᱠᱚ ᱦᱚᱨᱚᱜ ᱠᱟᱜᱼᱟ, ᱪᱮᱫ ᱠᱚ ᱢᱟᱞᱟ ᱠᱚ ᱦᱚᱨᱚᱜ ᱠᱟᱜᱼᱟ, ᱟᱭᱢᱟ ᱞᱮᱠᱟᱱᱟᱜ ᱠᱟᱛᱷᱟ᱾ ᱤᱧ ᱫᱚ ᱡᱚᱛᱚ ᱦᱚᱲᱟᱜ ᱨᱤᱞᱤᱧ ᱵᱮᱱᱟᱣ ᱮᱫᱟ, ᱦᱤᱱᱫᱩ ᱢᱚᱛᱚ ᱫᱚ ᱵᱟᱹᱧ ᱨᱚᱲ ᱮᱫᱟ, ᱡᱚᱛᱚ ᱦᱚᱲᱟᱜ ᱜᱤᱧ ᱨᱚᱲ ᱮᱫᱟ᱾ ᱟᱨ ᱤᱧᱟᱹᱜ ᱠᱟᱹᱢᱤ ᱠᱟᱱᱟ ᱱᱤᱭᱟᱹ ᱫᱚ᱾ ᱟᱯᱮ ᱟᱥᱠᱮᱛ ᱯᱮ ᱟᱹᱭᱠᱟᱹᱣ ᱯᱮ ᱪᱮᱫ ᱯᱮ ᱟᱹᱭᱠᱟᱹᱣ, ᱚᱱᱟ ᱫᱚ ᱟᱯᱮᱭᱟᱜ ᱠᱟᱛᱷᱟ ᱠᱟᱱᱟ, ᱟᱯᱮᱭᱟᱜ ᱢᱚᱱᱮ ᱠᱟᱱᱟ᱾ ᱟᱨ ᱱᱤᱭᱟᱹ ᱠᱟᱛᱷᱟ ᱟᱯᱮ ᱪᱮᱫ ᱠᱟᱛᱷᱟ ᱯᱮ ᱵᱩᱡᱷᱟᱹᱣᱟ? ᱵᱩᱡᱷᱟᱹᱜ ᱠᱟᱱᱟ ᱵᱚᱞᱮ, ᱵᱩᱡᱷᱟᱹᱣ ᱨᱮᱱᱟᱜ ᱵᱚᱞᱮ ᱠᱳᱭ ᱟᱵᱚ ᱫᱤᱢᱟᱜᱽ ᱨᱮ ᱚᱱᱠᱟᱱᱟᱜ ᱵᱩᱡᱷᱟᱹᱣ ᱨᱮᱱᱟᱜ ᱤᱭᱟᱹ ᱜᱮ ᱵᱟᱹᱱᱩᱜᱼᱟ, ᱥᱚᱠᱛᱤ ᱜᱮ ᱵᱟᱹᱱᱩᱜᱼᱟ᱾ ᱟᱜᱮᱢ ᱵᱩᱡᱷᱟᱹᱣ ᱞᱮᱠᱷᱟᱡ ᱟᱵᱚᱣᱟᱜ ᱥᱚᱢᱟᱡᱽ ᱵᱟᱝ ᱱᱤᱛᱚᱜ ᱚᱠᱟᱨᱮ ᱪᱟᱞᱟᱣ ᱠᱚᱜᱼᱟ᱾ ᱟᱯᱮ ᱧᱮᱞ ᱫᱟ ᱵᱚᱞᱮ ᱤᱭᱟᱹ ᱡᱟᱭᱜᱟ ᱡᱟᱭᱜᱟ ᱨᱮ ᱢᱮᱱᱟᱜᱼᱟ, ᱵᱚᱞᱮ ᱢᱟᱹᱡᱷᱤ ᱛᱷᱟᱱ ᱫᱚ ᱚᱱᱠᱟ ᱜᱮ ᱢᱮᱱᱟᱜᱼᱟ, ᱵᱳᱨ ᱠᱳᱭ ᱵᱟᱠᱚ ᱧᱮᱞ ᱡᱚᱛᱚᱱᱟ᱾ ᱟᱨ ᱵᱚᱞᱮ ᱮᱴᱟᱜ ᱫᱷᱚᱨᱚᱢ ᱦᱚᱲᱟᱜ ᱵᱚᱞᱮ ᱱᱤᱭᱟᱹ ᱦᱤᱱᱫᱩ ᱫᱷᱚᱨᱚᱢ ᱫᱮᱵᱤ ᱫᱮᱵᱛᱟ ᱠᱚ ᱯᱩᱡᱟᱹ, ᱩᱱᱠᱩ ᱫᱚ ᱢᱚᱡᱽ ᱛᱮ ᱢᱟᱱ ᱥᱚᱱᱢᱟᱱ ᱠᱚ ᱤᱭᱟᱹ ᱯᱩᱡᱟᱹ ᱠᱚᱣᱟ᱾ ᱟᱨ ᱩᱱᱠᱩ ᱦᱚᱲ ᱜᱮ, ᱦᱤᱱᱫᱩ ᱜᱮ ᱟᱵᱚ ᱦᱟᱥᱟ ᱠᱚ ᱨᱮᱡ ᱮᱫ ᱵᱚᱱᱟ, ᱵᱷᱟᱥᱟ ᱠᱚ ᱨᱮᱡ ᱮᱫ ᱵᱚᱱᱟ, ᱤᱭᱟᱹ ᱡᱚᱞ ᱡᱚᱝᱜᱚᱞ ᱠᱚ, ᱤᱭᱟᱹ ᱡᱚᱢᱤᱱ ᱠᱚ ᱨᱮᱡ ᱮᱫ ᱵᱚᱱᱟ, ᱟᱵᱚᱣᱟᱜ ᱠᱷᱮᱛ ᱠᱷᱟᱹᱞᱤᱭᱟᱱ ᱠᱚ ᱨᱮᱡ ᱮᱫ ᱵᱚᱱᱟ, ᱟᱵᱚᱣᱟᱜ ᱫᱷᱚᱨᱚᱢ ᱡᱟᱹᱲᱩ ᱠᱚ ᱨᱮᱡ ᱮᱫ ᱵᱚᱱᱟ᱾ ᱟᱨ ᱠᱩᱪ ᱦᱚᱲ ᱠᱚ ᱢᱮᱱᱮᱫ ᱠᱟᱱ ᱵᱚᱞᱮ ᱫᱷᱚᱨᱚᱢ ᱤᱭᱟᱹ ᱦᱤᱱᱫᱩ ᱤᱭᱟᱹ ᱚᱱᱠᱟᱧ ᱟᱸᱡᱚᱢ ᱟᱠᱟᱫ ᱠᱚᱣᱟ ᱵᱚᱞᱮ ᱠᱩᱪ ᱩᱱᱠᱩ ᱟᱵᱚ ᱥᱟᱱᱛᱟᱲ ᱦᱚᱲ ᱠᱚ ᱢᱮᱱᱫᱟ ᱵᱚᱞᱮ ᱤᱭᱟᱹ ᱱᱤᱭᱟᱹ ᱫᱚ ᱫᱮᱵᱤ ᱫᱮᱵᱛᱟ ᱫᱚ ᱟᱵᱚᱨᱮᱱ ᱠᱟᱱᱟ ᱠᱚ᱾ ᱟᱨᱮ ᱭᱟᱨ, ᱥᱟᱹᱵᱩᱛ ᱟᱹᱧ ᱢᱮ, ᱟᱜᱟᱨ ᱟᱯᱮᱨᱮᱱ ᱠᱟᱱ ᱠᱷᱟᱡ ᱫᱚ, ᱟᱵᱚᱨᱮᱱ ᱠᱟᱱ ᱠᱷᱟᱡ ᱫᱚᱠᱚ᱾ ᱚᱠᱟ ᱴᱷᱮᱱ ᱠᱚ ᱟᱵᱚᱨᱮᱱ ᱠᱟᱱᱟ? ᱵᱟᱝ ᱟᱵᱚᱣᱟᱜ ᱥᱚᱝᱥᱠᱨᱤᱛᱤ ᱛᱮᱠᱚ ᱢᱤᱞᱟᱹᱜ ᱠᱟᱱᱟ, ᱵᱟᱝ ᱫᱚ ᱟᱵᱚᱣᱟᱜ ᱨᱚᱲ ᱞᱟᱸᱫᱟ ᱠᱚ ᱢᱤᱞᱟᱹᱜ ᱠᱟᱱᱟ, ᱟᱨ ᱩᱱᱤ ᱜᱮ ᱟᱢ ᱫᱮᱵᱟ ᱥᱮᱵᱟᱭᱟ᱾ ᱦᱮᱸ, ᱤᱱᱟᱹ ᱥᱚᱵᱥᱮ ᱵᱟᱲᱟ ᱜᱩᱱᱟᱹᱱᱚᱜ ᱠᱟᱱᱟ, ᱵᱟᱲᱟ ᱵᱟᱹᱞᱤ ᱠᱟᱱᱟ᱾ ᱟᱢ ᱩᱱᱤᱭᱟᱜ, ᱩᱱᱠᱩᱣᱟᱜ ᱦᱤᱱᱫᱩᱣᱟᱜ ᱫᱷᱚᱨᱚᱢ ᱯᱟᱸᱡᱟᱭᱟ, ᱟᱨ ᱩᱱᱤ ᱜᱮ ᱟᱢᱮ ᱠᱷᱮᱛ ᱮ ᱨᱮᱡ ᱮᱫ ᱢᱮᱭᱟ, ᱡᱚᱛᱚᱣᱟᱜ ᱮ ᱨᱮᱡ ᱮᱫ ᱢᱮᱭᱟ, ᱟᱢᱟᱜ ᱦᱚᱠ ᱚᱫᱷᱤᱠᱟᱨ ᱮ ᱨᱮᱡ ᱮᱫ ᱢᱮᱭᱟ᱾ ᱞᱮᱠᱤᱱ ᱟᱢ ᱫᱚ ᱱᱤᱭᱟᱹ ᱫᱚ ᱵᱟᱢ ᱵᱩᱡᱷᱟᱹᱣ ᱮᱫᱟ᱾ ᱟᱢ ᱫᱚ ᱩᱱᱤᱭᱟᱜ ᱫᱷᱚᱨᱚᱢ ᱯᱟᱸᱡᱟᱭ ᱢᱮᱥᱮ᱾ ᱦᱮᱸ, ᱟᱜᱟᱨ ᱟᱢ ᱩᱱᱤ ᱫᱷᱚᱨᱚᱢ ᱯᱟᱸᱡᱟᱭ ᱢᱮ, ᱢᱟᱱᱟᱣ, ᱯᱟᱸᱡᱟᱭ ᱢᱮ, ᱞᱮᱠᱤᱱ ᱡᱚ ᱟᱢᱟᱜ ᱥᱚᱝᱥᱠᱨᱤᱛ ᱚᱠᱚᱭ ᱥᱟᱛᱷ ᱮ ᱮᱢᱟᱢ ᱠᱟᱱᱟ? ᱟᱢ ᱦᱚᱸ ᱚᱠᱚᱭ ᱜᱚᱲᱚᱣᱟᱢ ᱠᱟᱱᱟ ᱞᱟᱹᱲᱦᱟᱹᱭ ᱨᱮ, ᱟᱱᱫᱳᱞᱚᱱ ᱨᱮ ᱚᱠᱚᱭ ᱜᱚᱲᱚᱣᱟᱢ ᱠᱟᱱᱟ? ᱪᱤᱞᱤ ᱦᱚᱸᱠᱚ ᱜᱚᱲᱚᱣᱟᱢᱟ᱾ ᱟᱨ ᱱᱩᱠᱩ ᱤᱭᱟᱹ ᱪᱤᱞᱤ ᱠᱚ ᱢᱮᱛᱟᱣ ᱠᱚᱣᱟ ᱦᱟᱸᱜ, ᱱᱩᱠᱩ ᱤᱭᱟᱹ ᱞᱟᱞ ᱡᱷᱟᱱᱰᱤ ᱥᱮ ᱱᱩᱠᱩ ᱵᱚᱡᱽᱨᱚᱝ ᱫᱚᱞ, ᱱᱩᱠᱩ ᱧᱮᱞ ᱠᱚ ᱛᱤᱱᱟᱹᱜ ᱟᱛᱳ ᱟᱛᱳ ᱨᱮ ᱢᱮᱱᱟᱜ ᱠᱚᱣᱟ ᱟᱵᱚ ᱤᱭᱟᱹ ᱦᱚᱲ᱾ ᱞᱮᱠᱤᱱ ᱱᱩᱠᱩ ᱵᱟᱨᱮᱛᱮ ᱱᱩᱠᱩ ᱠᱚ ᱢᱮᱛᱟᱣ ᱠᱚ, ᱢᱮᱛᱟᱜᱼᱟ, "ᱟᱞᱮᱭᱟᱜ ᱱᱤᱭᱟᱹ ᱱᱤᱝᱠᱟ ᱡᱚᱞ ᱡᱚᱝᱜᱚᱞ ᱥᱮ ᱤᱭᱟᱹ ᱦᱟᱥᱟ ᱠᱚ ᱨᱮᱡ ᱮᱫ ᱞᱮᱭᱟ, ᱠᱷᱮᱛ ᱠᱚ ᱨᱮᱡ ᱮᱫ ᱞᱮᱭᱟ, ᱫᱮᱞᱟ ᱜᱚᱲᱚ ᱟᱞᱮ ᱯᱮ᱾" ᱢᱤᱫᱴᱮᱱ ᱪᱤᱞᱤ ᱦᱚᱸ ᱠᱚ ᱦᱤᱡᱩᱜᱼᱟ, ᱪᱩᱭ ᱞᱟᱹᱜᱤᱫ ᱦᱚᱸᱠᱚ ᱦᱤᱡᱩᱜᱼᱟ᱾ ᱞᱮᱠᱤᱱ ᱩᱱᱠᱩ ᱜᱮ ᱫᱷᱚᱨᱚᱢ ᱞᱟᱹᱜᱤᱫ ᱛᱮ ᱩᱱᱠᱩ ᱟᱜᱮ ᱥᱟᱯᱳᱨᱴ ᱠᱚᱯᱮ᱾ ᱦᱤᱱᱫᱩ ᱠᱟᱱᱟᱞᱮ, ᱪᱤᱠᱟ ᱠᱟᱱᱟᱞᱮ? ᱟᱨᱮ, ᱦᱤᱱᱫᱩ ᱠᱟᱱ ᱠᱷᱟᱡ ᱫᱚ ᱵᱟᱭ ᱥᱟᱯᱳᱨᱴ ᱟᱢ ᱠᱮᱭᱟ? ᱞᱮᱞᱦᱟ ᱢᱩᱪᱟᱹᱫ ᱜᱮᱭᱟ ᱯᱮ ᱦᱚᱲ ᱥᱚᱢᱟᱡᱽ ᱨᱮᱱ᱾ ᱰᱟᱭᱨᱮᱠᱴ ᱤᱧ ᱨᱚᱲᱟ᱾ ᱢᱤᱫ ᱵᱟᱨ ᱵᱩᱫᱽᱫᱷᱤᱡᱤᱵᱤ ᱦᱚᱲ ᱦᱮᱱᱟᱜ ᱠᱚᱣᱟ, ᱛᱟᱭᱱᱚᱢ ᱯᱤᱪᱷᱤ ᱞᱟᱜᱟᱣ ᱦᱮᱱᱟᱜ ᱠᱚᱣᱟ, ᱟᱹᱰᱤ ᱨᱟᱹᱥᱠᱟᱹ ᱠᱟᱛᱷᱟ᱾ ᱞᱮᱠᱤᱱ ᱟᱨ ᱠᱚ ᱞᱮᱞᱦᱟ ᱦᱚᱲ, ᱮᱠᱮᱱ ᱥᱚᱢᱟᱡᱽᱫᱟᱨ ᱦᱚᱲ, ᱯᱟᱲᱦᱟᱣ ᱞᱤᱠᱷᱟᱹ ᱦᱚᱲ ᱦᱮᱱᱟᱜ ᱠᱚᱣᱟ, ᱮᱠᱮᱱ ᱞᱮᱞᱦᱟ ᱢᱩᱪᱟᱹᱫ ᱨᱮ ᱦᱮᱱᱟᱜ ᱠᱚᱣᱟ᱾ ᱢᱟ ᱛᱚᱵᱮ ᱟᱨᱤᱧ ᱞᱟᱹᱭᱟ ᱵᱚᱞᱮ, ᱵᱟᱯᱞᱟ ᱵᱤᱦᱟᱹ ᱨᱮ ᱡᱮ ᱵᱚᱞᱮ ᱟᱵᱚᱣᱟᱜ ᱱᱤᱭᱚᱢ ᱠᱟᱱ, ᱨᱤᱛᱤ ᱨᱮᱣᱟᱡᱽ ᱠᱟᱱ, ᱤᱱᱟᱹ ᱜᱮᱵᱚᱱ ᱯᱟᱸᱡᱟᱭᱟ᱾ ᱟᱨ ᱡᱮ ᱫᱷᱚᱨᱚᱢ ᱠᱟᱱ, ᱤᱱᱟᱹ ᱜᱮᱵᱚᱱ ᱯᱟᱸᱡᱟᱭᱟ᱾ ᱢᱟ ᱛᱚᱵᱮ, ᱡᱟᱦᱟᱸᱭ ᱨᱚᱲ ᱵᱟᱹᱲᱤᱡ ᱠᱮᱫ ᱠᱷᱟᱡ ᱫᱚ ᱤᱠᱟᱹᱧ ᱠᱷᱚᱡᱚᱜᱼᱟ᱾ ᱢᱟ ᱛᱚᱵᱮ ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱟᱨ ᱜᱨᱟᱣᱩᱱᱰ ᱨᱤᱯᱳᱨᱴᱤᱝ ᱵᱟᱹᱧ ᱪᱟᱞᱟᱣ ᱫᱟᱲᱮᱭᱟᱜ ᱠᱟᱱᱟ᱾ ᱪᱮᱫᱟᱜ ᱪᱚ ᱵᱟᱹᱧ ᱪᱟᱞᱟᱣ ᱫᱟᱲᱮᱭᱟᱜ ᱠᱟᱱᱟ, ᱪᱮᱫᱟᱜ? ᱛᱷᱚᱲᱟ ᱤᱧᱟᱹᱜ ᱦᱚᱸ ᱠᱟᱹᱢᱤ ᱨᱮᱱᱟᱜ ᱥᱛᱷᱤᱛᱤ ᱢᱮᱱᱟᱜᱼᱟ, ᱥᱮ ᱵᱟᱠᱚ ᱢᱮᱱᱟ ᱵᱚᱞᱮ, ᱯᱚᱭᱥᱟ ᱵᱟᱝ ᱛᱮ ᱢᱤᱫ ᱫᱤᱦᱟᱲᱤ ᱫᱟᱯᱟ ᱦᱩᱭᱩᱜ ᱠᱟᱱ ᱛᱤᱧᱟᱹ, ᱚᱱᱟᱛᱮ ᱜᱨᱟᱣᱩᱱᱰ ᱨᱤᱯᱳᱨᱴᱤᱝ ᱵᱟᱹᱧ ᱪᱟᱞᱟᱣ ᱫᱟᱲᱮᱭᱟᱜ ᱠᱟᱱᱟ᱾ ᱢᱟ ᱛᱚᱵᱮ ᱱᱤᱭᱟᱹ ᱵᱷᱤᱰᱤᱭᱳ ᱥᱟᱯᱳᱨᱴ ᱯᱮ ᱟᱨ ᱡᱟᱫᱟ ᱥᱮ ᱡᱟᱫᱟ ᱥᱮᱭᱟᱨ ᱯᱮ, ᱥᱮ ᱤᱧ ᱦᱚᱸ ᱱᱤᱭᱟᱹ ᱠᱷᱚᱡ ᱠᱩᱪ ᱤᱱᱠᱟᱢ ᱤᱧ ᱧᱟᱢ ᱫᱟᱲᱮᱭᱟᱜ, ᱥᱮ ᱢᱤᱫ ᱵᱟᱨ ᱴᱟᱠᱟᱧ ᱧᱟᱢ ᱫᱟᱲᱮᱭᱟᱜ, ᱥᱮ ᱟᱯᱮ ᱠᱚ ᱥᱚᱢᱟᱡᱽ ᱵᱟᱨᱮᱛᱮᱧ ᱠᱟᱹᱢᱤ ᱫᱟᱲᱮᱭᱟᱜ᱾ ᱟᱯᱮ ᱥᱚᱢᱟᱡᱽᱫᱟᱨ ᱦᱚᱲ ᱠᱟᱱᱟ ᱯᱮ, ᱛᱚ ᱱᱤᱭᱟᱹ ᱱᱟᱥᱮᱭᱟᱜ ᱥᱮᱭᱟᱨ ᱯᱮ ᱟᱨ ᱵᱷᱤᱰᱤᱭᱳ ᱠᱚᱞ ᱯᱮ, ᱱᱟᱥᱮᱭᱟᱜ ᱱᱟᱥᱮ ᱱᱤᱭᱟᱹ ᱤᱭᱩᱴᱩᱵᱽ ᱦᱚᱸ ᱱᱟᱥᱮᱭᱟᱜ ᱞᱟᱹᱴᱩᱭ ᱛᱟᱵᱚᱱ ᱯᱮ, ᱵᱟᱲᱦᱟᱣ ᱛᱟᱵᱚᱱ ᱯᱮ, ᱯᱟᱥᱮᱡ ᱤᱧ ᱦᱚᱸ ᱟᱨᱦᱚᱸ ᱦᱚᱥᱞᱟᱧ ᱧᱟᱢ ᱫᱟᱲᱮᱭᱟᱜ ᱟᱨ ᱨᱟᱹᱥᱠᱟᱹᱧ ᱧᱟᱢ ᱫᱟᱲᱮᱭᱟᱜ ᱟᱯᱮ ᱴᱷᱮᱡ ᱠᱷᱚᱡ᱾ ᱛᱚᱵᱮ ᱤᱧ ᱦᱚᱸ ᱢᱚᱡᱽ ᱛᱮᱧ ᱠᱟᱹᱢᱤ ᱫᱟᱲᱮᱭᱟᱜᱼᱟ ᱱᱤᱭᱟᱹ ᱥᱚᱢᱟᱡᱽ ᱵᱟᱨᱮᱛᱮ᱾ ᱞᱮᱠᱤᱱ ᱟᱯᱮ ᱜᱮ ᱥᱟᱯᱳᱨᱴ ᱵᱟᱯᱮ ᱤᱢᱟᱹᱧ ᱠᱷᱟᱡ ᱫᱚ ᱪᱮᱫ ᱞᱮᱠᱟᱧ ᱠᱟᱹᱢᱤ ᱫᱟᱲᱮᱭᱟᱜᱼᱟ? ᱥᱚᱢᱟᱡᱽᱫᱟᱨ ᱜᱮᱭᱟ ᱯᱮ᱾ ᱢᱟ ᱛᱚᱵᱮ ᱥᱟᱱᱟᱢ ᱠᱚ ᱤᱧ ᱛᱚᱨᱚᱯ ᱠᱷᱚᱡ ᱡᱚᱦᱟᱨ᱾